ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ, ᱳᱰᱤᱥᱟ ᱯᱚᱱᱚᱛ ᱵᱷᱚᱸᱡᱽ ᱫᱤᱥᱚᱢ, ᱥᱟᱶᱛᱟ ᱢᱩᱲᱟᱹ ᱥᱩᱛᱨᱮᱛ ᱟᱥᱮᱠᱟ᱾ ᱟᱫᱚ ᱛᱮᱦᱮᱧ ᱱᱚᱜᱼᱚᱭ ᱚᱞᱪᱤᱠᱤ ᱵᱤᱱᱤᱰ ᱪᱟᱹᱞᱩ ᱟᱠᱟᱱᱟ ᱟᱥᱮᱠᱟ ᱯᱟᱦᱴᱟ ᱠᱷᱚᱱᱟᱜ᱾ ᱱᱤᱛᱚᱜ ᱫᱚᱞᱤᱧ ᱥᱮᱴᱮᱨ ᱟᱠᱟᱱᱟ ᱠᱤᱧᱡᱷᱤᱨ ᱫᱤᱥᱚᱢ ᱯᱟᱨᱚᱢ ᱠᱟᱛᱮ ᱡᱟᱡᱽᱯᱩᱨ ᱫᱤᱥᱚᱢ ᱞᱤᱧ ᱦᱮᱡ ᱟᱠᱟᱱᱟ, ᱡᱟᱡᱽᱯᱩᱨ᱾ ᱟᱨ ᱦᱮᱸ, ᱠᱤᱧᱡᱷᱤᱨ ᱠᱟᱱ ᱜᱮᱭᱟ, ᱦᱚᱸ, ᱠᱤᱧᱡᱷᱤᱨ᱾ ᱦᱚᱸ, ᱵᱟᱥ, ᱠᱤᱧᱡᱷᱤᱨ᱾ ᱟᱨ ᱱᱚᱰᱮ ᱟᱹᱰᱤᱜᱟᱱ ᱵᱤᱱᱤᱰ ᱠᱚᱠᱚ ᱮᱢᱮᱜᱼᱟ, ᱜᱤᱫᱽᱨᱟᱹ ᱠᱚ ᱟᱹᱰᱤ ᱠᱚ ᱥᱟᱸᱜᱮᱭᱟ᱾ ᱟᱨ ᱠᱟᱨᱤᱵ ᱱᱚᱰᱮ ᱠᱚ ᱮᱢᱮᱜᱼᱟ 300 ᱯᱞᱟᱥ ᱠᱚ ᱦᱩᱭᱩᱜᱼᱟ ᱱᱚᱣᱟ ᱥᱮᱱᱴᱟᱨ ᱨᱮ᱾ ᱟᱨ ᱡᱚᱛᱚ ᱨᱮ 7-8ᱴᱤ ᱥᱮᱱᱴᱟᱨ ᱞᱤᱧ ᱫᱟᱬᱟ ᱠᱮᱜᱼᱟ᱾ ᱟᱨ ᱱᱟᱯᱟᱭ ᱜᱮ ᱢᱮᱠᱥᱤᱢᱟᱢ ᱱᱚᱰᱮ ᱠᱚ ᱧᱮᱞᱚᱜ ᱠᱟᱱᱟ ᱠᱩᱲᱤ ᱜᱤᱫᱽᱨᱟᱹ ᱠᱚ ᱨᱟᱹᱥᱠᱟᱹ ᱟᱠᱟᱱᱟ, ᱠᱩᱲᱤ ᱠᱚ, ᱢᱟᱹᱭ ᱛᱟᱠᱚ, ᱫᱟᱹᱭ ᱛᱟᱠᱚ, ᱵᱤᱴᱤ ᱛᱟᱠᱚ᱾ ᱟᱨ ᱚᱱᱟ ᱠᱷᱟᱹᱛᱤᱨ ᱛᱮ ᱛᱮᱦᱮᱧ ᱥᱮᱢᱞᱮᱫ ᱟᱹᱰᱤ ᱨᱟᱹᱥᱠᱟᱹᱭ ᱵᱩᱡᱷᱟᱹᱣᱟ᱾ ᱟᱨ ᱱᱚᱣᱟ ᱩᱭᱦᱟᱹᱨᱚᱜ ᱠᱟᱱᱟ, ᱡᱟᱣ ᱠᱚᱨᱮ ᱠᱷᱚᱱ ᱫᱚ ᱡᱟᱦᱟᱸ ᱱᱤᱛᱚᱜ ᱠᱚ ᱨᱟᱹᱥᱠᱟᱹ ᱟᱠᱟᱱᱟ, ᱛᱟᱹᱦᱩ ᱨᱟᱹᱥᱠᱟᱹ ᱵᱟᱲᱟᱜ ᱠᱟᱱᱟ ᱚᱞᱪᱤᱠᱤ ᱨᱮᱭᱟᱜ, ᱚᱱᱟ ᱢᱟ ᱟᱹᱰᱤ ᱥᱟᱨᱦᱟᱣ ᱜᱮ᱾ ᱛᱚ ᱛᱤᱱᱟᱹᱜ ᱜᱟᱱ ᱚᱱᱠᱟᱱ ᱵᱮᱭᱤᱢᱟᱱ ᱠᱚ ᱢᱮᱱᱟᱜ ᱟᱠᱟᱫ ᱠᱚ, ᱩᱱᱠᱩ ᱦᱚᱲ ᱠᱚ ᱵᱟᱹᱲᱤᱡᱮᱫ ᱠᱚᱣᱟ, ᱚᱞᱪᱤᱠᱤ ᱛᱮ ᱪᱮᱫ ᱧᱟᱢᱚᱜᱼᱟ, ᱵᱟᱠᱷᱟᱱ ᱵᱮᱠᱟᱨ ᱜᱮᱭᱟ, ᱟᱹᱰᱤ ᱞᱮᱠᱟ ᱠᱚ ᱨᱚᱲᱮᱫᱼᱟ᱾ ᱟᱫᱚ ᱤᱧ ᱫᱚ ᱱᱚᱣᱟ ᱜᱤᱧ ᱱᱮᱦᱚᱨ ᱵᱚᱱᱟ, ᱩᱱᱠᱩ ᱫᱚ ᱨᱚᱲ ᱠᱚᱫᱚ ᱠᱚ ᱨᱚᱲ ᱦᱚᱪᱚᱣᱟᱱ, ᱪᱮᱫ ᱠᱟᱛᱮ ᱩᱱᱠᱩᱣᱟᱜ ᱠᱟᱹᱢᱤ ᱜᱮ ᱛᱟᱠᱚ ᱚᱱᱟ ᱠᱟᱱᱟ, ᱯᱟᱹᱪᱷᱞᱟᱹ ᱥᱮᱫ ᱚᱨ ᱨᱩᱣᱟᱹᱲ᱾ ᱠᱟᱴᱠᱚᱢ ᱞᱮᱠᱟ, ᱡᱟᱦᱟᱸ ᱞᱮᱠᱟ ᱡᱟᱦᱟᱸᱭ ᱠᱟᱴᱠᱚᱢᱮ ᱨᱟᱠᱟᱵᱼᱟ, ᱯᱟᱹᱪᱷᱞᱟᱹ ᱠᱷᱚᱱ ᱠᱚ ᱚᱨ ᱨᱩᱣᱟᱹᱲ ᱠᱚᱣᱟ᱾ ᱚᱱᱟ ᱫᱚ ᱜᱩᱨᱩ ᱜᱚᱢᱠᱮ ᱚᱱᱟᱜᱮ ᱞᱟᱹᱭ ᱟᱠᱟᱫ ᱞᱟᱠᱪᱟᱨ ᱥᱮᱨᱮᱧ ᱯᱚᱛᱚᱵ ᱨᱮ, ᱡᱮ ᱵᱟᱝ ᱡᱟᱦᱟᱸᱭ ᱨᱟᱠᱟᱵ ᱠᱷᱟᱱ ᱵᱟᱵᱚ ᱧᱮᱞ ᱥᱟᱦᱟᱣᱮ, ᱪᱮᱛᱮ ᱛᱮ ᱯᱷᱟᱸᱰᱟ ᱧᱩᱨᱟᱭ, ᱚᱱᱟ ᱵᱚᱱ ᱟᱸᱥᱟᱭ᱾ ᱛᱚ ᱚᱱᱟ ᱫᱚ ᱦᱩᱭᱩᱜ ᱜᱮᱭᱟ᱾ ᱛᱚ ᱚᱱᱟ ᱪᱤᱠᱟ ᱚᱞᱪᱤᱠᱤ ᱛᱮ ᱫᱩᱨ ᱫᱩᱨ ᱚᱞᱚᱜ ᱢᱟ᱾ ᱱᱚᱜᱼᱚᱭ ᱚᱠᱚᱭ ᱫᱚᱠᱚ ᱯᱨᱚᱯᱷᱮᱥᱚᱨᱚᱜ ᱠᱟᱱᱟ, ᱚᱠᱚᱭ ᱫᱚᱠᱚ ᱢᱟᱪᱮᱛᱚᱜ ᱠᱟᱱᱟ, ᱴᱤᱪᱟᱨᱚᱜ ᱠᱟᱱᱟ ᱠᱚ, ᱪᱟᱹᱠᱨᱤ ᱱᱚᱠᱨᱤ ᱢᱟ ᱧᱟᱢᱚᱜ ᱠᱟᱱ ᱜᱮᱭᱟ᱾ ᱦᱳᱭᱛᱳ ᱱᱤᱡᱮᱨᱟᱜ ᱪᱚᱨᱤᱛᱨᱚ ᱜᱚᱴᱷᱚᱱ ᱞᱟᱹᱜᱤᱫ ᱦᱚᱸ ᱚᱞᱪᱤᱠᱤ ᱟᱹᱰᱤ ᱫᱚᱨᱠᱟᱨᱚᱜ ᱠᱟᱱᱟ, ᱟᱹᱰᱤ ᱡᱚᱨᱩᱨᱤᱜ ᱠᱟᱱᱟ᱾ ᱥᱟᱱᱛᱟᱲ ᱥᱟᱶᱛᱟ ᱨᱮᱱᱟᱝ ᱟᱹᱠᱤᱞ ᱟᱨ ᱵᱟᱝᱠᱷᱟᱱ ᱱᱚᱞᱮᱡᱽ ᱡᱟᱦᱟᱸ ᱵᱚᱱ ᱢᱮᱱᱮᱫ ᱫᱚ, ᱞᱟᱭᱼᱞᱟᱠᱪᱟᱨ, ᱱᱮᱢᱟᱪᱟᱨ, ᱚᱱᱟ ᱠᱚ ᱦᱟᱨᱟᱭ ᱞᱟᱹᱜᱤᱫ ᱛᱮᱠᱷᱟᱱ ᱫᱚ ᱠᱮᱵᱚᱞ ᱚᱞᱪᱤᱠᱤ ᱨᱮᱜᱮ ᱧᱟᱢᱚᱜᱼᱟ᱾ ᱢᱚᱰᱮᱞ ᱥᱠᱩᱞ ᱨᱮᱫᱚ ᱵᱟᱭ ᱧᱟᱢᱚᱜᱼᱟ, ᱤᱝᱞᱤᱥ ᱢᱤᱰᱤᱭᱟᱢ ᱨᱮᱦᱚᱸ ᱵᱟᱭ ᱧᱟᱢᱚᱜᱼᱟ, ᱦᱤᱱᱫᱤ ᱢᱤᱰᱤᱭᱟᱢ ᱨᱮᱦᱚᱸ ᱵᱟᱭ ᱧᱟᱢᱚᱜᱼᱟ, ᱪᱮ ᱵᱟᱝᱞᱟ ᱢᱤᱰᱤᱭᱟᱢ ᱨᱮᱦᱚᱸ ᱵᱟᱭ ᱧᱟᱢᱚᱜᱼᱟ, ᱚᱠᱟ ᱨᱮᱦᱚᱸ ᱵᱟᱭ ᱧᱟᱢᱚᱜᱼᱟ᱾ ᱠᱮᱵᱚᱞ ᱚᱞᱪᱤᱠᱤ ᱢᱤᱰᱤᱭᱟᱢ ᱛᱮᱜᱮ ᱧᱟᱢᱚᱜᱼᱟ, ᱚᱞᱪᱤᱠᱤ ᱦᱚᱛᱮ ᱛᱮᱜᱮ ᱧᱟᱢᱚᱜᱼᱟ᱾ ᱚᱠᱟ? ᱚᱱᱟ ᱦᱚᱸ ᱜᱩᱨᱩ ᱜᱚᱢᱠᱮ ᱛᱚᱦᱚᱨ ᱛᱮ ᱡᱟᱦᱟᱸ ᱪᱟᱞᱟᱜ ᱠᱟᱱᱟ ᱚᱞᱚᱜ ᱤᱛᱩᱱ ᱟᱥᱲᱟ ᱠᱚ, ᱚᱱᱟ ᱛᱚᱦᱚᱨ ᱛᱮᱜᱮ ᱵᱤᱱ ᱧᱟᱢᱟ᱾ ᱟᱥᱮᱠᱟ ᱦᱟᱜ ᱛᱚᱦᱚᱨ ᱛᱮ, ᱚᱱᱟ ᱛᱮᱜᱮ ᱵᱤᱱ ᱧᱟᱢᱟ᱾ ᱛᱮᱦᱮᱧ ᱢᱤᱫᱴᱟᱝ ᱜᱤᱫᱽᱨᱟᱹ ᱚᱞᱪᱤᱠᱤ ᱛᱮ ᱚᱞ ᱠᱮᱫ ᱫᱚ ᱠᱷᱟᱱᱮ ᱥᱟᱶᱛᱟ ᱨᱮ ᱟᱹᱰᱤᱜᱟᱱ ᱟᱹᱠᱤᱞᱟᱱ ᱦᱚᱲᱮ ᱦᱩᱭ ᱫᱟᱲᱮᱭᱟᱜᱼᱟ᱾ ᱟᱡᱟᱜ ᱚᱲᱟᱜ ᱫᱩᱣᱟᱹᱨᱮ ᱪᱟᱞᱟᱣ ᱫᱟᱲᱮᱭᱟᱜᱼᱟ᱾ ᱡᱟᱦᱟᱸ ᱦᱤᱞᱳᱜ ᱢᱟᱹᱡᱷᱤᱭᱟᱜ ᱵᱤᱪᱟᱹᱨ ᱟᱪᱟᱨᱮ ᱪᱟᱞᱟᱣ ᱫᱟᱲᱮᱭᱟᱜᱼᱟ᱾ ᱤᱱᱟᱹ ᱛᱟᱭᱚᱢ ᱛᱮ ᱚᱞᱚᱜ ᱯᱚᱲᱦᱚᱱ ᱨᱮ ᱵᱚᱸᱜᱟ ᱵᱩᱨᱩᱭᱟᱭ, ᱢᱟᱱᱮ ᱡᱟᱦᱮᱨ ᱨᱮ ᱜᱚᱨᱟᱢ ᱨᱮ ᱵᱟᱠᱷᱟᱱ ᱵᱷᱤᱛᱟᱹᱨ ᱵᱚᱸᱜᱟ ᱨᱮ ᱟᱵᱜᱮ ᱵᱚᱸᱜᱟ ᱴᱟᱺᱰᱤ ᱨᱮ ᱵᱚᱸᱜᱟ ᱵᱩᱨᱩᱭᱟᱭ, ᱚᱱᱟ ᱵᱚᱸᱜᱟ ᱵᱩᱨᱩ ᱨᱮᱭᱟᱜ ᱢᱚᱦᱚᱛᱛᱚᱭ ᱴᱷᱤᱠᱟᱹ ᱫᱟᱲᱮᱭᱟᱜᱼᱟ, ᱵᱚᱸᱜᱟ ᱵᱩᱨᱩ ᱵᱮᱥᱛᱮ ᱥᱮᱵᱟ ᱫᱮᱵᱟ ᱫᱟᱲᱮᱭᱟᱜᱼᱟ᱾ ᱥᱟᱶᱛᱟ ᱥᱮᱪᱮᱫ ᱞᱟᱠᱪᱟᱨ ᱡᱟᱦᱟᱸ ᱛᱤᱱᱟᱹᱜ ᱜᱮ ᱢᱮᱱᱟᱜ ᱜᱩᱨᱩ ᱜᱚᱢᱠᱮ ᱞᱟᱹᱭ ᱦᱚᱴᱚ ᱟᱠᱟᱫ, ᱚᱱᱟ ᱨᱮᱭᱟᱜ ᱱᱚᱞᱮᱡᱽ ᱮ ᱧᱟᱢ ᱫᱟᱲᱮᱭᱟᱜᱼᱟ᱾ ᱛᱚ ᱱᱮᱥ ᱡᱚᱛᱚ ᱨᱮ ᱤᱱᱟᱹ 25,000 ᱜᱟᱱ ᱯᱟᱠᱟᱯᱟᱠᱤ ᱜᱤᱫᱽᱨᱟᱹ ᱠᱚ ᱚᱞᱮᱜᱼᱟ᱾ ᱟᱨ ᱡᱚᱛᱚ ᱠᱷᱚᱱ ᱰᱷᱮᱨ ᱫᱚ ᱤᱱᱟᱹ 2000 ᱜᱟᱱ ᱜᱤᱫᱽᱨᱟᱹ ᱠᱚ ᱦᱩᱭᱩᱜᱼᱟ ᱢᱚᱱᱫᱟ ᱫᱤᱭᱳ ᱟᱥᱮᱠᱟ ᱠᱷᱚᱱᱟᱜ, ᱚᱱᱟ ᱫᱚ ᱵᱤᱥᱩᱭ ᱡᱟᱯᱟᱜ, ᱵᱤᱥᱩᱭ ᱟᱨ ᱡᱚᱥᱤᱯᱩᱨ ᱚᱱᱟ ᱛᱟᱞᱟᱨᱮ ᱢᱮᱱᱟᱜᱼᱟ, ᱢᱚᱱᱫᱟ ᱵᱤᱭᱳ, ᱢᱚᱱᱫᱟ ᱵᱨᱟᱧᱪ ᱟᱥᱮᱠᱟ, ᱚᱸᱰᱮ ᱠᱷᱚᱱᱟᱜ ᱩᱱᱟᱹᱜ ᱥᱟᱸᱜᱮ ᱜᱤᱫᱽᱨᱟᱹ ᱠᱚ ᱮᱢᱮᱜᱼᱟ ᱡᱚᱛᱚ ᱠᱷᱚᱱ ᱰᱷᱮᱨ᱾ ᱛᱚ ᱚᱱᱟ ᱫᱚ ᱟᱹᱰᱤ ᱥᱟᱨᱦᱟᱣ, ᱟᱹᱰᱤ ᱨᱟᱹᱥᱠᱟᱹ᱾ ᱱᱚᱝᱠᱟ ᱜᱮ ᱥᱟᱱᱟᱢ ᱠᱚᱛᱮ ᱵᱚᱱ ᱪᱷᱩᱴᱟᱹᱜ ᱢᱟ᱾ ᱡᱟᱦᱟᱸᱭ ᱠᱚ ᱚᱞᱚᱜ ᱵᱚᱱ ᱵᱟᱹᱜᱤ ᱟᱠᱟᱫ ᱪᱤᱠᱤᱛᱮ ᱟᱨᱦᱚᱸ ᱚᱞᱚᱜ ᱢᱟ, ᱡᱟᱦᱟᱸ ᱵᱨᱟᱧᱪ ᱠᱚ ᱡᱟᱹᱯᱤᱫ ᱟᱠᱟᱫ ᱞᱟᱹᱭ ᱢᱟ, ᱮᱵᱷᱮᱱᱮᱜᱼᱟ ᱵᱚᱱ, ᱫᱚᱦᱲᱟ ᱵᱚᱱ ᱮᱯᱞᱤᱠᱮᱥᱚᱱ ᱨᱩᱣᱟᱹᱲᱟ᱾ ᱡᱟᱦᱟᱸ ᱟᱥᱲᱟ ᱠᱚ ᱦᱟᱹᱯᱤᱫ ᱟᱠᱟᱱᱟ, ᱢᱟᱪᱮᱫ ᱠᱚ ᱪᱮᱸᱜᱷᱟᱜ ᱛᱟᱵᱚᱱ ᱢᱟ, ᱟᱥᱲᱟ ᱫᱚᱦᱲᱟ ᱵᱮᱨᱮᱫ ᱠᱟᱛᱮ ᱵᱚᱱ ᱚᱞ ᱦᱚᱪᱚ ᱠᱚᱣᱟ, ᱡᱮᱢᱚᱱ ᱜᱤᱫᱽᱨᱟᱹ ᱠᱚ ᱚᱞᱚᱜ ᱢᱟ᱾ ᱟᱨ ᱱᱚᱣᱟ ᱚᱞᱪᱤᱠᱤ ᱛᱮ ᱚᱞᱚᱜ ᱞᱟᱹᱜᱤᱫ ᱡᱚᱛᱚ ᱠᱚᱵᱚᱱ ᱫᱩ ᱫᱮᱞᱟ ᱟᱠᱚ ᱢᱟ ᱟᱨ ᱵᱚᱱ ᱨᱟᱹᱥᱠᱟᱹ ᱦᱚᱪᱚ ᱠᱚᱢᱟ᱾ ᱚᱞᱪᱤᱠᱤ ᱛᱮ ᱚᱞ ᱞᱮᱱᱠᱷᱟᱱ ᱡᱟᱦᱟᱸᱭ ᱜᱮᱠᱚ ᱵᱮᱭᱢᱚᱱ ᱠᱚ ᱵᱟᱹᱲᱤᱡᱮᱫ ᱵᱚᱱ, ᱵᱟᱠᱷᱟᱱ ᱡᱟᱦᱟᱸᱭ ᱠᱚ ᱡᱟᱹᱛᱤ ᱥᱟᱶᱛᱟ ᱫᱷᱚᱨᱚᱢ ᱵᱟᱨᱮ ᱛᱮᱠᱚ ᱪᱟᱞᱟᱜ ᱠᱟᱱ, ᱵᱚᱸᱜᱟ ᱵᱩᱨᱩ ᱮᱜᱮᱱᱥᱴ ᱛᱮᱠᱚ ᱪᱟᱞᱟᱜ ᱠᱟᱱ, ᱵᱟᱠᱷᱟᱱ ᱡᱟᱦᱮᱨ ᱮᱜᱮᱱᱥᱴ ᱛᱮᱠᱚ ᱪᱟᱞᱟᱜ ᱠᱟᱱᱟ, ᱵᱷᱤᱛᱟᱹᱨ ᱨᱮ ᱦᱟᱺᱰᱤ ᱵᱚᱸᱜᱟ ᱮᱜᱮᱱᱥᱴ ᱛᱮᱠᱚ ᱪᱟᱞᱟᱜ ᱠᱟᱱᱟ, ᱡᱟᱦᱟᱸ ᱜᱮ ᱟᱵᱚᱣᱟᱜ ᱥᱟᱶᱛᱟ ᱵᱟᱠᱷᱟᱱ ᱫᱷᱚᱨᱚᱢ ᱮᱜᱮᱱᱥᱴ ᱛᱮᱠᱚ ᱪᱟᱞᱟᱜ ᱠᱟᱱᱟ, ᱩᱱᱠᱩ ᱯᱮ ᱴᱷᱤᱠᱟᱹ ᱧᱟᱢ ᱠᱚ ᱛᱟᱵᱚᱱᱟ᱾ ᱥᱟᱹᱨᱤᱭᱟᱜ ᱠᱷᱟᱹᱞᱤ ᱯᱮ ᱴᱷᱤᱠᱟᱹ ᱧᱟᱢ ᱞᱮᱠᱷᱟᱱ ᱚᱴᱳᱢᱮᱴᱤᱠ ᱯᱮ ᱴᱷᱤᱠᱟᱹ ᱠᱚᱣᱟ ᱚᱠᱚᱭ ᱫᱚᱭ ᱵᱟᱹᱭᱨᱤ ᱠᱟᱱᱟ ᱟᱨ ᱚᱠᱚᱭ ᱫᱚᱭ ᱵᱟᱹᱲᱦᱤ ᱠᱟᱱᱟ ᱟᱨ ᱚᱠᱚᱭ ᱫᱚᱭ ᱱᱟᱯᱟᱭ ᱦᱚᱲ ᱠᱟᱱᱟ᱾ ᱟᱯᱮ ᱛᱮᱜᱮ ᱯᱮ ᱴᱷᱤᱠᱟᱹ ᱠᱚᱣᱟ᱾ ᱛᱤᱱᱟᱹᱜ ᱜᱟᱱ ᱱᱮᱛᱟ ᱢᱚᱱᱛᱨᱤ ᱠᱚ ᱪᱷᱩᱴᱟᱹᱣ ᱟᱠᱟᱱᱟ ᱱᱤᱡᱮᱨᱟᱜ ᱧᱩᱛᱩᱢ ᱟᱨᱡᱟᱣ ᱞᱟᱹᱜᱤᱫ ᱛᱮ, ᱡᱮ ᱵᱟᱝ ᱚᱞᱪᱤᱠᱤ ᱠᱚ ᱨᱟᱹᱯᱩᱫᱮᱫ ᱛᱮ ᱱᱤᱡᱮ ᱜᱮ ᱯᱚᱱᱰᱤᱛ ᱵᱟᱠᱷᱟᱱ ᱱᱤᱡᱮ ᱜᱮ ᱢᱟᱨᱟᱝ ᱠᱚ ᱵᱷᱟᱹᱵᱤᱜ ᱠᱟᱱᱟ᱾ ᱩᱱᱠᱩ ᱦᱚᱸ ᱯᱮ ᱴᱷᱤᱠᱟᱹ ᱧᱟᱢ ᱠᱚᱣᱟ, ᱥᱟᱹᱨᱤ ᱜᱮᱭᱟ ᱪᱮ ᱠᱚ ᱠᱷᱟᱹᱞᱤ ᱜᱮᱭᱟ ᱠᱚ, ᱮᱲᱮ ᱜᱮᱭᱟ ᱪᱮ ᱠᱚ ᱵᱷᱩᱛ ᱜᱮᱭᱟ ᱠᱚ, ᱩᱱᱠᱩ ᱴᱷᱤᱠᱟᱹ ᱧᱟᱢ ᱠᱚᱣᱟ᱾ ᱚᱱᱟ ᱴᱷᱤᱠᱟᱹ ᱞᱟᱹᱜᱤᱫ ᱛᱮᱠᱷᱟᱱ ᱫᱚ ᱚᱠᱚᱭ ᱴᱷᱮᱱ ᱠᱷᱚᱱᱟᱜ ᱥᱟᱡᱮᱥᱚᱱ ᱵᱟᱝ ᱦᱟᱛᱟᱣ ᱨᱮᱭᱟᱜ ᱢᱮᱱᱟᱜᱼᱟ᱾ ᱟᱯᱮ ᱠᱮᱵᱚᱞ ᱚᱞᱪᱤᱠᱤ ᱛᱮ ᱚᱞᱚᱜ ᱯᱮ, ᱚᱞᱪᱤᱠᱤ ᱛᱮ ᱚᱞᱚᱜ ᱯᱮ, ᱜᱩᱨᱩ ᱜᱚᱢᱠᱮᱭᱟᱜ ᱛᱚᱦᱚᱨ ᱛᱮ ᱚᱞᱚᱜ ᱯᱮ, ᱟᱯᱮ ᱯᱮ ᱴᱷᱤᱠᱟᱹ ᱧᱟᱢᱟ ᱡᱚᱛᱚᱣᱟᱜ ᱵᱮᱥᱟᱜ ᱵᱟᱹᱲᱤᱡᱟᱜ᱾ ᱟᱨ ᱚᱠᱚᱭ ᱫᱚ ᱮᱲᱮ ᱠᱟᱱᱟᱭ, ᱚᱠᱚᱭ ᱫᱚᱭ ᱠᱷᱟᱨᱟᱯ ᱠᱟᱱᱟ, ᱚᱠᱚᱭ ᱫᱚ ᱥᱟᱶᱛᱟᱭ ᱨᱟᱹᱯᱩᱫᱮᱜᱼᱟ, ᱚᱠᱚᱭ ᱫᱚ ᱫᱷᱚᱨᱚᱢᱮ ᱜᱮᱡᱮᱨᱮᱜᱼᱟ, ᱚᱠᱚᱭ ᱫᱚᱭ ᱢᱟᱱᱮ ᱡᱟᱹᱛᱤ ᱥᱟᱶᱛᱟᱭ ᱞᱟᱯᱟ ᱞᱩᱸᱰᱟᱹᱭᱮᱜᱼᱟ, ᱟᱯᱮ ᱜᱮᱯᱮ ᱴᱷᱤᱠᱟᱹ ᱠᱚ ᱛᱟᱵᱚᱱᱟ, ᱞᱟᱹᱭ ᱫᱚ ᱵᱟᱭ ᱦᱩᱭᱩᱜᱼᱟ᱾ ᱟᱫᱚ ᱱᱤᱭᱟᱹ ᱠᱟᱛᱷᱟ ᱜᱮ ᱱᱮᱦᱚᱨ ᱛᱟᱦᱮᱱ ᱠᱟᱱᱟ, ᱢᱟ ᱡᱟᱦᱟᱸᱭ ᱠᱚ ᱛᱟᱵᱚᱱ ᱵᱟᱝ ᱯᱮ ᱚᱞ ᱟᱠᱟᱫᱼᱟ, ᱚᱞᱚᱜ ᱛᱟᱵᱚᱱ ᱢᱟ, ᱠᱩᱨᱩᱢᱩᱴᱩ᱾ ᱟᱨᱦᱚᱸ ᱦᱤᱡᱩᱜ ᱠᱟᱱᱟ ᱦᱟᱸᱜ ᱰᱤᱥᱮᱢᱵᱚᱨ ᱢᱟᱹᱦᱱᱟᱹ ᱨᱮ ᱨᱟᱵᱟᱝ ᱠᱮ ᱵᱤᱱᱤᱰ ᱚᱞᱚᱜᱚᱜᱼᱟ, ᱟᱨᱦᱚᱸ ᱥᱤᱛᱩᱝ ᱠᱮ ᱵᱤᱱᱤᱰ ᱱᱚᱝᱠᱟ ᱜᱮ ᱚᱞᱚᱜᱚᱜ ᱠᱟᱱᱟ᱾ ᱚᱞ ᱪᱤᱠᱤ ᱚᱞᱚᱜ ᱨᱮ ᱡᱟᱦᱟᱱ ᱯᱨᱚᱵᱞᱮᱢ ᱠᱚ ᱦᱩᱭᱩᱜ ᱠᱟᱱᱟ, ᱟᱯᱮ ᱞᱟᱹᱭ ᱛᱟᱵᱚᱱ ᱯᱮ᱾ ᱡᱟᱦᱟᱸᱭ ᱠᱚ ᱡᱩᱫᱤ ᱟᱥᱲᱟ ᱵᱟᱯᱮ ᱧᱟᱢ ᱫᱟᱲᱮᱭᱟᱜ ᱠᱟᱱᱟ, ᱞᱟᱹᱭ ᱛᱟᱵᱚᱱ ᱯᱮ᱾ ᱡᱟᱦᱟᱸᱭ ᱠᱚ ᱢᱟᱪᱮᱫ ᱵᱟᱯᱮ ᱧᱟᱢ ᱫᱟᱲᱮᱭᱟᱜ ᱠᱟᱱᱟ, ᱞᱟᱹᱭ ᱛᱟᱵᱚᱱ ᱯᱮ᱾ ᱚᱞ ᱪᱤᱠᱤ ᱚᱞᱚᱜ ᱨᱮ ᱡᱟᱦᱟᱱᱟᱜ ᱟᱱᱟᱴ ᱮᱴᱠᱮᱴᱚᱬᱮ ᱟᱜᱟᱨ ᱯᱟᱭᱫᱟᱜ ᱠᱟᱱᱟ, ᱟᱯᱮ ᱞᱟᱹᱭ ᱛᱟᱵᱚᱱ ᱯᱮ, ᱚᱱᱟ ᱥᱩᱵᱤᱫᱷᱟ ᱵᱚᱱ ᱠᱚᱨᱟᱣ ᱟᱯᱮᱭᱟ᱾ ᱥᱮᱢᱞᱮᱫ ᱮ ᱠᱚᱨᱟᱣ ᱟᱯᱮ ᱛᱟᱵᱚᱱᱟ᱾ ᱵᱟᱠᱷᱟᱱ ᱟᱨᱦᱚᱸ ᱟᱵᱚᱨᱮᱱ ᱢᱟᱪᱮᱫ ᱠᱚ ᱢᱮᱱᱟᱜ ᱠᱚᱣᱟ, ᱵᱤᱳ ᱟᱥᱮᱠᱟ ᱢᱮᱱᱟᱜ ᱠᱚᱣᱟ, ᱱᱩᱠᱩ ᱠᱚᱨᱟᱣ ᱟᱯᱮ ᱛᱟᱵᱚᱱᱟ᱾ ᱮᱱᱦᱚᱸ ᱚᱞᱚᱜ ᱫᱚ ᱟᱞᱚᱭ ᱯᱟᱹᱪᱷᱞᱟᱹᱜ ᱛᱟᱵᱚᱱᱟ᱾ ᱢᱟ ᱮᱱᱠᱷᱟᱱ ᱡᱚᱦᱟᱨ᱾